ᱱᱤᱛᱚᱜ ᱡᱟᱦᱟᱸ ᱧᱮᱞᱚᱜ ᱠᱟᱱᱟ, ᱟᱹᱛᱩ ᱥᱮ ᱯᱩᱲᱥᱟᱹ ᱠᱚᱨᱮ ᱜᱚᱴᱟ ᱜᱮ ᱦᱟᱺᱰᱤ ᱠᱚ ᱵᱷᱟᱹᱴᱤᱜ ᱠᱟᱱᱟ᱾ ᱟᱵᱚ ᱠᱚᱨᱮᱱ ᱜᱤᱫᱽᱨᱟᱹ ᱠᱚᱦᱚᱸ, ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱦᱟᱺᱰᱤ ᱧᱩ ᱵᱩᱞ ᱠᱟᱛᱮ, ᱢᱟᱱᱮ ᱠᱟᱹᱴᱤᱡ ᱜᱤᱫᱽᱨᱟᱹ ᱢᱟ ᱠᱟᱹᱴᱤᱡ ᱜᱤᱫᱽᱨᱟᱹ, ᱢᱟᱱᱮ ᱵᱟᱞᱮ ᱜᱤᱫᱽᱨᱟᱹ ᱠᱚᱦᱚᱸ, ᱪᱮᱫ ᱵᱚᱱ ᱢᱮᱱᱟ, ᱵᱟᱞᱮ ᱜᱤᱫᱽᱨᱟᱹ ᱠᱚᱦᱚᱸ ᱟᱠᱚᱣᱟᱜ ᱵᱟᱥᱱᱟ ᱠᱚᱛᱮ ᱠᱚ ᱵᱩᱞᱩᱜ ᱠᱟᱱᱟ᱾ ᱡᱟᱦᱟᱸ ᱜᱮᱢ ᱪᱚᱜ ᱪᱮᱨᱮᱡ ᱟᱢ, ᱦᱟᱺᱰᱤ ᱧᱩ ᱵᱩᱞ ᱠᱟᱛᱮ ᱱᱩᱠᱩ ᱦᱟᱲᱟᱢ ᱠᱚ ᱵᱩᱲᱦᱤ ᱠᱚᱠᱚ ᱪᱟᱞᱟᱜ ᱠᱟᱱᱟ, ᱦᱟᱺᱰᱤ ᱧᱩ ᱠᱟᱛᱮ ᱠᱚ ᱪᱟᱞᱟᱜ ᱠᱟᱱᱟ, ᱜᱤᱫᱽᱨᱟᱹ ᱠᱚᱠᱚ ᱪᱮᱨᱮᱡ ᱠᱚᱣᱟ, ᱪᱚᱜ ᱪᱮᱨᱮᱡ ᱟᱠᱚ᱾ ᱟᱪᱪᱷᱟ, ᱥᱚ ᱢᱤᱫᱴᱮᱱ ᱱᱚᱝᱠᱟᱱ ᱡᱤᱱᱤᱥ ᱠᱟᱱᱟ, ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱵᱩᱞᱩᱜ ᱠᱟᱱ ᱜᱮᱭᱟ᱾ ᱡᱚᱠᱷᱚᱱ ᱤᱞᱮᱠᱥᱚᱱ ᱥᱮᱴᱮᱨᱚᱜ ᱠᱟᱱᱟ, ᱥᱟᱱᱟᱢ ᱠᱚᱯᱮ ᱦᱚᱦᱚᱭᱮᱫ ᱛᱟᱵᱚᱱᱟ, ᱢᱤᱴᱤᱝ ᱧᱚᱜᱟᱵᱚᱱ, ᱦᱟᱱᱠᱟ ᱧᱚᱜᱟᱵᱚᱱ, ᱦᱟᱸᱰᱮ 3000 ᱴᱟᱠᱟ ᱠᱚ ᱮᱢ ᱟᱠᱟᱫ, ᱦᱟᱸᱰᱮ 2000 ᱴᱟᱠᱟ ᱠᱚ ᱮᱢ ᱟᱠᱟᱫ ᱠᱚ, ᱚᱠᱚᱭ ᱵᱟᱝᱠᱷᱟᱱ ᱫᱚ 500, 1000 ᱴᱟᱠᱟᱭ ᱧᱟᱢ ᱟᱱᱟ, ᱟᱨ ᱵᱟᱝᱠᱷᱟᱱ ᱚᱠᱟᱨᱮ ᱥᱚᱲᱮ ᱧᱟᱢ ᱮᱱᱟ, ᱡᱚᱢ ᱠᱮᱜᱼᱟ ᱵᱚᱱ, ᱧᱩ ᱠᱮᱜᱼᱟ ᱵᱚᱱ, ᱪᱟᱵᱟᱭᱮᱱᱟ᱾ ᱪᱟᱞᱟᱜ ᱠᱟᱱᱟ ᱵᱚᱱ, ᱵᱷᱳᱴ ᱵᱚᱱ ᱮᱢᱮᱜᱼᱟ᱾ ᱟᱪᱪᱷᱟ, ᱟᱵᱚᱣᱟᱜ ᱯᱷᱟᱭᱫᱟ ᱪᱮᱫ ᱦᱩᱭᱩᱜ ᱠᱟᱱᱟ? ᱟᱵᱚᱣᱟᱜ ᱞᱟᱵᱷ ᱪᱮᱫ ᱦᱩᱭᱩᱜ ᱠᱟᱱᱟ? ᱥᱮ ᱟᱹᱛᱩ ᱨᱮ ᱫᱟᱜ ᱜᱮᱵᱚᱱ ᱧᱟᱢ ᱫᱟᱲᱮᱭᱟᱜ ᱠᱟᱱᱟ, ᱥᱮ ᱵᱮᱥ ᱪᱚᱨᱚᱠ ᱠᱩᱸᱭ ᱜᱮ ᱢᱮᱱᱟᱜ ᱛᱟᱵᱚᱱᱟ, ᱥᱮ ᱤᱥᱠᱩᱞ ᱜᱮ ᱵᱮᱥ ᱢᱮᱱᱟᱜ ᱛᱟᱵᱚᱱᱟ, ᱜᱤᱫᱽᱨᱟᱹ ᱯᱤᱫᱽᱨᱟᱹ ᱵᱮᱥ ᱠᱚ ᱚᱞ ᱫᱟᱲᱮᱭᱟᱜ ᱠᱟᱱ ᱛᱟᱵᱚᱱᱟ, ᱥᱮ ᱦᱚᱨᱛᱮ ᱛᱟᱲᱟᱢ ᱡᱚᱦᱚᱜ ᱜᱮ ᱵᱮᱥ ᱴᱷᱤᱠ ᱵᱚᱱ ᱛᱟᱲᱟᱢ ᱫᱟᱲᱮᱭᱟᱜ ᱠᱟᱱᱟ, ᱛᱚ ᱥᱮ ᱡᱟᱦᱮᱨ ᱜᱟᱲ ᱠᱚ ᱵᱮᱱᱟᱣ ᱟᱠᱟᱫ ᱵᱚᱱᱟ᱾ ᱫᱤᱠᱩ ᱠᱚᱣᱟᱜ ᱴᱷᱟᱶ ᱠᱚᱨᱮ, ᱡᱟᱭᱜᱟ ᱠᱚᱨᱮ ᱵᱚᱱ ᱧᱮᱞᱟᱵᱚᱱ ᱱᱚᱜᱼᱚᱭ ᱛᱮᱦᱮᱧ ᱫᱷᱟᱹᱵᱤᱡ ᱦᱚᱸ ᱢᱟᱨᱟᱝ ᱢᱟᱨᱟᱝ ᱫᱤᱠᱩ ᱴᱚᱞᱟ ᱨᱮ ᱠᱷᱟᱹᱨᱟᱹᱭ ᱠᱚ ᱵᱮᱱᱟᱣ ᱟᱠᱟᱫ ᱠᱚᱣᱟ, ᱵᱷᱟᱜᱚᱵᱚᱛ ᱴᱚᱝᱜᱤ ᱠᱚ ᱵᱮᱱᱟᱣ ᱟᱠᱟᱫ ᱠᱚᱣᱟ, ᱢᱚᱱᱫᱤᱨ ᱞᱟᱜᱟᱫ ᱛᱮ ᱴᱟᱠᱟ ᱦᱤᱡᱩᱜ ᱠᱟᱱᱟ, ᱤᱥᱠᱩᱞ, ᱚᱲᱟᱜ ᱫᱩᱣᱟᱹᱨ, ᱦᱚᱨ ᱵᱤᱨ ᱡᱚᱛᱚ ᱮᱠᱫᱚᱢ ᱪᱚᱠᱟᱪᱚᱠ ᱩᱱᱠᱩ ᱫᱚ᱾ ᱠᱤᱱᱛᱩ ᱟᱵᱚ ᱫᱚ ᱚᱱᱟ ᱞᱟᱜᱟᱫ ᱫᱚ ᱵᱟᱝᱵᱚᱱ ᱪᱤᱱᱛᱟᱹᱭᱮᱫᱼᱟ, ᱠᱷᱟᱹᱞᱤ ᱵᱷᱳᱴ ᱦᱮᱡ ᱮᱱᱟ, ᱭᱟ ᱦᱤᱡᱩᱜ ᱯᱮ ᱫᱮᱞᱟ, ᱦᱟᱺᱰᱤ ᱧᱩ ᱵᱟᱠᱷᱨᱟ ᱯᱩᱭᱥᱟᱹ ᱱᱤᱱᱟᱹᱝ ᱠᱚ ᱫᱚᱦᱚ ᱟᱠᱟᱫ, ᱱᱤᱱᱟᱹᱝ ᱴᱩᱠᱩᱡ ᱨᱮᱱᱟᱜ ᱦᱟᱺᱰᱤ ᱵᱚᱱ ᱟᱹᱜᱩᱭᱟ, ᱱᱤᱱᱟᱹᱝ ᱡᱤᱞ ᱵᱚᱱ ᱟᱹᱜᱩᱭᱟ, ᱩᱛᱩ ᱠᱮᱜᱼᱟ ᱵᱚᱱ, ᱡᱚᱢ ᱠᱮᱜᱼᱟ ᱵᱚᱱ, ᱪᱟᱵᱟ᱾ ᱥᱟᱱᱟᱢ ᱠᱚ ᱡᱚᱦᱟᱨ ᱜᱮ᱾ ᱡᱟᱦᱳ, ᱤᱧᱟᱹᱜ ᱧᱩᱛᱩᱢ ᱫᱚ ᱦᱟᱸᱜ ᱫᱟᱢᱳᱫᱚᱨ ᱢᱩᱨᱢᱩ, ᱟᱹᱛᱩ ᱫᱚ ᱟᱲᱟᱜᱷᱩᱴᱩ, ᱥᱨᱤᱨᱟᱢᱪᱚᱸᱫᱽᱨᱚᱯᱩᱨ ᱜᱨᱟᱢ ᱯᱚᱧᱪᱟᱭᱮᱛ ᱵᱷᱤᱛᱨᱤ ᱨᱮ, ᱩᱫᱽᱲᱟ ᱵᱞᱚᱠ ᱵᱷᱤᱛᱨᱤ ᱨᱮ ᱯᱟᱲᱟᱜ ᱠᱟᱱᱟ᱾ ᱟᱫᱚ ᱡᱟᱦᱟᱸ ᱯᱮ ᱪᱤᱱᱦᱟᱹᱣ ᱠᱟᱫᱤᱧᱟ, ᱡᱟᱦᱟᱸ ᱵᱟᱯᱮ ᱪᱤᱱᱦᱟᱹᱣ ᱠᱟᱫᱤᱧᱟ, ᱡᱟᱦᱳ, ᱚᱱᱟ ᱠᱟᱛᱷᱟ ᱜᱮ ᱢᱤᱫ ᱵᱟᱨ ᱯᱚᱫᱤᱧ ᱢᱮᱱᱮᱫ ᱛᱟᱵᱚᱱᱟ᱾ ᱠᱟᱹᱴᱤᱡ ᱢᱮᱫ ᱞᱩᱛᱩᱨ ᱨᱮ ᱠᱟᱹᱴᱤᱡ ᱦᱟᱛᱟᱣ ᱧᱚᱜ ᱛᱟᱵᱚᱱ ᱯᱮ᱾ ᱚᱠᱚᱭᱟᱜ ᱞᱩᱛᱩᱨ ᱢᱮᱱᱟᱜ ᱠᱷᱟᱱ ᱫᱚ ᱟᱸᱡᱚᱢ ᱯᱮ, ᱟᱨ ᱚᱠᱚᱭ ᱯᱮ ᱠᱩᱥᱤᱭᱟᱜ ᱠᱟᱱ ᱠᱷᱟᱱ ᱫᱚ ᱦᱟᱸᱜ ᱠᱟᱹᱢᱤ ᱨᱮᱦᱚᱸ ᱞᱟᱜᱟᱣ ᱛᱟᱵᱚᱱ ᱯᱮ᱾ ᱟᱫᱚ ᱤᱧᱟᱹᱜ ᱢᱮᱱ ᱫᱚ, ᱱᱤᱛᱚᱜ ᱡᱟᱦᱟᱸ ᱧᱮᱞᱚᱜ ᱠᱟᱱᱟ, ᱟᱹᱛᱩ ᱥᱮ ᱯᱩᱲᱥᱟᱹ ᱠᱚᱨᱮ ᱜᱚᱴᱟ ᱜᱮ ᱦᱟᱺᱰᱤ ᱠᱚ ᱵᱷᱟᱹᱴᱤᱜ ᱠᱟᱱᱟ᱾ ᱟᱵᱚ ᱠᱚᱨᱮᱱ ᱜᱤᱫᱽᱨᱟᱹ ᱠᱚᱦᱚᱸ, ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱦᱟᱺᱰᱤ ᱧᱩ ᱵᱩᱞ ᱠᱟᱛᱮ, ᱢᱟᱱᱮ ᱠᱟᱹᱴᱤᱡ ᱜᱤᱫᱽᱨᱟᱹ ᱢᱟ ᱠᱟᱹᱴᱤᱡ ᱜᱤᱫᱽᱨᱟᱹ, ᱢᱟᱱᱮ ᱵᱟᱞᱮ ᱜᱤᱫᱽᱨᱟᱹ ᱠᱚᱦᱚᱸ, ᱪᱮᱫ ᱵᱚᱱ ᱢᱮᱱᱟ, ᱵᱟᱞᱮ ᱜᱤᱫᱽᱨᱟᱹ ᱠᱚᱦᱚᱸ ᱟᱠᱚᱣᱟᱜ ᱵᱟᱥᱱᱟ ᱠᱚᱛᱮ ᱠᱚ ᱵᱩᱞᱩᱜ ᱠᱟᱱᱟ᱾ ᱡᱟᱦᱟᱸ ᱜᱮᱢ ᱪᱚᱜ ᱪᱮᱨᱮᱡ ᱟᱢ, ᱦᱟᱺᱰᱤ ᱧᱩ ᱵᱩᱞ ᱠᱟᱛᱮ ᱱᱩᱠᱩ ᱦᱟᱲᱟᱢ ᱠᱚ ᱵᱩᱲᱦᱤ ᱠᱚᱠᱚ ᱪᱟᱞᱟᱜ ᱠᱟᱱᱟ, ᱦᱟᱺᱰᱤ ᱧᱩ ᱠᱟᱛᱮ ᱠᱚ ᱪᱟᱞᱟᱜ ᱠᱟᱱᱟ, ᱜᱤᱫᱽᱨᱟᱹ ᱠᱚᱠᱚ ᱪᱮᱨᱮᱡ ᱠᱚᱣᱟ, ᱪᱚᱜ ᱪᱮᱨᱮᱡ ᱟᱠᱚ᱾ ᱟᱪᱪᱷᱟ, ᱥᱚ ᱢᱤᱫᱴᱮᱱ ᱱᱚᱝᱠᱟᱱ ᱡᱤᱱᱤᱥ ᱠᱟᱱᱟ, ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱵᱩᱞᱩᱜ ᱠᱟᱱ ᱜᱮᱭᱟ᱾ ᱟᱫᱚ ᱟᱯᱟᱱ ᱟᱹᱯᱤᱱᱟᱜ ᱞᱟᱡ ᱞᱟᱜᱟᱫ ᱵᱚᱱ ᱧᱮᱞᱮᱜᱼᱟ, ᱟᱯᱟᱱ ᱟᱹᱯᱤᱱᱟᱜ ᱨᱟᱹᱥᱠᱟᱹ ᱞᱟᱜᱟᱫ ᱵᱚᱱ ᱧᱮᱞᱮᱜᱼᱟ᱾ ᱛᱚ ᱚᱱᱛᱚᱛᱚ ᱠᱚᱢ ᱠᱚᱢ ᱧᱚᱜ ᱨᱮᱦᱚᱸ ᱫᱤᱥᱚᱢ ᱞᱟᱜᱟᱫ ᱦᱚᱸ ᱠᱤᱪᱷᱩ ᱵᱚᱱ ᱠᱟᱹᱢᱤ ᱢᱟ᱾ ᱟᱰᱮ ᱯᱟᱥᱮ ᱟᱹᱛᱩ ᱴᱚᱞᱟ ᱠᱤ ᱟᱯᱱᱟᱨᱟᱜ ᱟᱹᱛᱩ ᱞᱟᱜᱟᱫ ᱦᱚᱸᱵᱚᱱ ᱠᱟᱹᱢᱤ ᱢᱟ, ᱚᱱᱟ ᱠᱷᱟᱱ ᱫᱚ ᱵᱷᱟᱹᱜᱤᱜᱼᱟ᱾ ᱟᱪᱪᱷᱟ, ᱱᱤᱛᱚᱜ ᱤᱞᱮᱠᱥᱚᱱ ᱫᱟᱨᱟᱭᱮᱱᱟ, ᱚᱠᱚᱭ ᱚᱠᱟᱨᱮ 1 ᱴᱟᱠᱟ, 2 ᱴᱟᱠᱟ, 10 ᱴᱟᱠᱟᱭ ᱧᱟᱢ ᱠᱮᱜᱼᱟ, ᱦᱟᱺᱰᱤ ᱯᱟᱹᱣᱨᱟᱹ ᱠᱚ ᱧᱟᱢ ᱟᱱᱟ ᱠᱚ, ᱧᱩ ᱠᱮᱜᱼᱟ ᱠᱚ, 100-200 ᱴᱟᱠᱟ ᱠᱚ ᱧᱟᱢ ᱟᱱᱟ ᱠᱚ, ᱪᱟᱵᱟᱭᱮᱱᱟ᱾ ᱟᱪᱪᱷᱟ, ᱱᱚᱰᱮ ᱟᱹᱛᱩ ᱨᱮ ᱪᱮᱫ ᱪᱤᱠᱟᱹᱜ ᱠᱟᱱᱟ, ᱪᱮᱫ ᱵᱟᱹᱱᱩᱜ ᱠᱟᱱᱟ, ᱚᱱᱟ ᱠᱟᱛᱷᱟ ᱦᱚᱸ ᱠᱤᱪᱷᱩ ᱵᱚᱱ ᱢᱮᱫ ᱞᱩᱛᱩᱨᱟᱜ ᱢᱟ᱾ ᱦᱚᱯᱚᱱ ᱦᱚᱯᱚᱱ ᱠᱟᱛᱷᱟᱧ ᱢᱮᱱᱟ, ᱟᱵᱚ ᱟᱲᱟᱜᱷᱩᱴᱩ ᱟᱹᱛᱩ ᱨᱮ ᱱᱤᱛᱚᱜ ᱫᱷᱟᱹᱵᱤᱡ ᱛᱮ ᱡᱟᱦᱮᱨ ᱜᱟᱲ ᱦᱚᱸ ᱱᱟᱦᱟᱜ ᱵᱟᱝ ᱯᱟᱹᱪᱟᱹᱨᱤ ᱠᱟᱱᱟ᱾ ᱫᱟᱜ ᱱᱤᱛ ᱫᱷᱟᱹᱵᱤᱡ ᱛᱮ ᱟᱹᱣᱨᱤ ᱵᱮᱵᱚᱥᱛᱷᱟᱜᱼᱟ᱾ ᱥᱠᱩᱞ ᱚᱲᱟᱜ ᱵᱮᱥ ᱴᱷᱤᱠ ᱟᱹᱣᱨᱤ ᱡᱩᱛᱩᱜᱼᱟ᱾ ᱨᱟᱹᱯᱩᱫ ᱮᱱᱟ, ᱦᱚᱸᱡᱟᱝ ᱮᱱᱟ, ᱦᱩᱡᱩᱲ ᱮᱱᱟ, ᱚᱱᱟ ᱠᱚᱦᱚᱸ ᱵᱟᱝᱵᱚᱱ ᱧᱮᱞ ᱩᱨᱩᱢᱮᱜᱼᱟ᱾ ᱟᱪᱪᱷᱟ, ᱦᱚᱨ ᱠᱚᱦᱚᱸ, ᱠᱩᱞᱦᱤ ᱠᱚᱦᱚᱸ ᱵᱮᱥ ᱴᱷᱤᱠ ᱱᱤᱛᱚᱜ ᱫᱷᱟᱹᱵᱤᱡ ᱦᱚᱸ ᱵᱟᱹᱱᱩᱜ ᱛᱟᱵᱚᱱᱟ᱾ ᱟᱪᱪᱷᱟ, ᱡᱚᱠᱷᱚᱱ ᱤᱞᱮᱠᱥᱚᱱ ᱥᱮᱴᱮᱨᱚᱜ ᱠᱟᱱᱟ, ᱥᱟᱱᱟᱢ ᱠᱚᱯᱮ ᱦᱚᱦᱚᱭᱮᱫ ᱛᱟᱵᱚᱱᱟ, ᱢᱤᱴᱤᱝ ᱧᱚᱜᱟᱵᱚᱱ, ᱦᱟᱱᱠᱟ ᱧᱚᱜᱟᱵᱚᱱ, ᱦᱟᱸᱰᱮ 3000 ᱴᱟᱠᱟ ᱠᱚ ᱮᱢ ᱟᱠᱟᱫ, ᱦᱟᱸᱰᱮ 2000 ᱴᱟᱠᱟ ᱠᱚ ᱮᱢ ᱟᱠᱟᱫ ᱠᱚ, ᱚᱠᱚᱭ ᱵᱟᱝᱠᱷᱟᱱ ᱫᱚ 500, 1000 ᱴᱟᱠᱟᱭ ᱧᱟᱢ ᱟᱱᱟ, ᱟᱨ ᱵᱟᱝᱠᱷᱟᱱ ᱚᱠᱟᱨᱮ ᱥᱚᱲᱮ ᱧᱟᱢ ᱮᱱᱟ, ᱡᱚᱢ ᱠᱮᱜᱼᱟ ᱵᱚᱱ, ᱧᱩ ᱠᱮᱜᱼᱟ ᱵᱚᱱ, ᱪᱟᱵᱟᱭᱮᱱᱟ᱾ ᱪᱟᱞᱟᱜ ᱠᱟᱱᱟ ᱵᱚᱱ, ᱵᱷᱳᱴ ᱵᱚᱱ ᱮᱢᱮᱜᱼᱟ᱾ ᱟᱪᱪᱷᱟ, ᱟᱵᱚᱣᱟᱜ ᱯᱷᱟᱭᱫᱟ ᱪᱮᱫ ᱦᱩᱭᱩᱜ ᱠᱟᱱᱟ? ᱟᱵᱚᱣᱟᱜ ᱞᱟᱵᱷ ᱪᱮᱫ ᱦᱩᱭᱩᱜ ᱠᱟᱱᱟ? ᱥᱮ ᱟᱹᱛᱩ ᱨᱮ ᱫᱟᱜ ᱜᱮᱵᱚᱱ ᱧᱟᱢ ᱫᱟᱲᱮᱭᱟᱜ ᱠᱟᱱᱟ, ᱥᱮ ᱵᱮᱥ ᱪᱚᱨᱚᱠ ᱠᱩᱸᱭ ᱜᱮ ᱢᱮᱱᱟᱜ ᱛᱟᱵᱚᱱᱟ, ᱥᱮ ᱥᱠᱩᱞ ᱜᱮ ᱵᱮᱥ ᱢᱮᱱᱟᱜ ᱛᱟᱵᱚᱱᱟ, ᱜᱤᱫᱽᱨᱟᱹ ᱯᱤᱫᱽᱨᱟᱹ ᱵᱮᱥ ᱠᱚ ᱚᱞ ᱫᱟᱲᱮᱭᱟᱜ ᱠᱟᱱ ᱛᱟᱵᱚᱱᱟ, ᱥᱮ ᱦᱚᱨᱛᱮ ᱛᱟᱲᱟᱢ ᱡᱚᱦᱚᱜ ᱜᱮ ᱵᱮᱥ ᱴᱷᱤᱠ ᱵᱚᱱ ᱛᱟᱲᱟᱢ ᱫᱟᱲᱮᱭᱟᱜ ᱠᱟᱱᱟ? ᱛᱚ ᱥᱮ ᱡᱟᱦᱮᱨ ᱜᱟᱲ ᱠᱚ ᱵᱮᱱᱟᱣ ᱟᱠᱟᱫ ᱵᱚᱱᱟ᱾ ᱫᱤᱠᱩ ᱠᱚᱣᱟᱜ ᱴᱷᱟᱶ ᱠᱚᱨᱮ, ᱡᱟᱭᱜᱟ ᱠᱚᱨᱮ ᱵᱚᱱ ᱧᱮᱞᱟᱵᱚᱱ ᱱᱚᱜᱼᱚᱭ ᱛᱮᱦᱮᱧ ᱫᱷᱟᱹᱵᱤᱡ ᱦᱚᱸ ᱢᱟᱨᱟᱝ ᱢᱟᱨᱟᱝ ᱫᱤᱠᱩ ᱴᱚᱞᱟ ᱨᱮ ᱠᱷᱟᱹᱨᱟᱹᱭ ᱠᱚ ᱵᱮᱱᱟᱣ ᱟᱠᱟᱫ ᱠᱚᱣᱟ, ᱵᱷᱟᱜᱚᱵᱚᱛ ᱴᱚᱝᱜᱤ ᱠᱚ ᱵᱮᱱᱟᱣ ᱟᱠᱟᱫ ᱠᱚᱣᱟ, ᱢᱚᱱᱫᱤᱨ ᱞᱟᱜᱟᱫ ᱛᱮ ᱴᱟᱠᱟ ᱦᱤᱡᱩᱜ ᱠᱟᱱᱟ, ᱥᱠᱩᱞ, ᱚᱲᱟᱜ ᱫᱩᱣᱟᱹᱨ, ᱦᱚᱨ ᱵᱤᱨ ᱡᱚᱛᱚ ᱮᱠᱫᱚᱢ ᱪᱚᱠᱟᱪᱚᱠ ᱩᱱᱠᱩ ᱫᱚ᱾ ᱠᱤᱱᱛᱩ ᱟᱵᱚ ᱫᱚ ᱚᱱᱟ ᱞᱟᱜᱟᱫ ᱫᱚ ᱵᱟᱝᱵᱚᱱ ᱪᱤᱱᱛᱟᱹᱭᱮᱫᱼᱟ, ᱠᱷᱟᱹᱞᱤ ᱵᱷᱳᱴ ᱦᱮᱡ ᱮᱱᱟ, ᱭᱟ ᱦᱤᱡᱩᱜ ᱯᱮ ᱫᱮᱞᱟ, ᱦᱟᱺᱰᱤ ᱧᱩ ᱵᱟᱠᱷᱨᱟ ᱯᱩᱭᱥᱟᱹ ᱱᱤᱱᱟᱹᱝ ᱠᱚ ᱫᱚᱦᱚ ᱟᱠᱟᱫ, ᱱᱤᱱᱟᱹᱝ ᱴᱩᱠᱩᱡ ᱨᱮᱱᱟᱜ ᱦᱟᱺᱰᱤ ᱵᱚᱱ ᱟᱹᱜᱩᱭᱟ, ᱱᱤᱱᱟᱹᱝ ᱡᱤᱞ ᱵᱚᱱ ᱟᱹᱜᱩᱭᱟ, ᱩᱛᱩ ᱠᱮᱜᱼᱟ ᱵᱚᱱ, ᱡᱚᱢ ᱠᱮᱜᱼᱟ ᱵᱚᱱ, ᱪᱟᱵᱟᱭᱮᱱᱟ᱾ ᱭᱟ, ᱚᱱᱟ ᱥᱩᱢᱩᱝ ᱠᱟᱛᱷᱟ ᱫᱚ ᱵᱟᱝ, ᱚᱱᱛᱚᱛᱚ ᱤᱧ ᱢᱮᱱᱮᱫ ᱠᱤᱪᱷᱩ ᱟᱹᱛᱩ ᱞᱟᱜᱟᱫ ᱦᱚᱸ, ᱫᱤᱥᱚᱢ ᱞᱟᱜᱟᱫ ᱦᱚᱸ ᱠᱤᱪᱷᱩ ᱵᱚᱱ ᱠᱟᱹᱢᱤ ᱢᱟ᱾ ᱜᱤᱫᱽᱨᱟᱹ ᱯᱤᱫᱽᱨᱟᱹ ᱚᱠᱟ ᱞᱮᱠᱟ ᱛᱮᱠᱚ ᱚᱞ ᱯᱟᱲᱦᱟᱜᱼᱟ, ᱦᱟᱺᱰᱤ ᱯᱟᱹᱣᱨᱟᱹ ᱟᱞᱚ ᱠᱚ ᱧᱩᱭ ᱢᱟ, ᱱᱚᱜᱼᱚ ᱱᱚᱣᱟ ᱠᱟᱹᱢᱤ ᱠᱚ ᱚᱠᱟ ᱞᱮᱠᱟ ᱛᱮᱵᱚᱱ ᱟᱹᱜᱩᱭᱟ᱾ ᱛᱚ ᱢᱮᱱᱟᱯᱮ ᱱᱟᱦᱟᱜ, ᱵᱟᱝ, ᱟᱢ ᱫᱚ ᱵᱟᱢ ᱠᱟᱹᱢᱤ ᱠᱟᱱᱟ᱾ ᱟᱨ ᱤᱧ ᱥᱩᱢᱩᱝ ᱠᱟᱹᱢᱤ ᱛᱮᱫᱚ ᱵᱟᱝ ᱜᱟᱱᱚᱜᱼᱟ᱾ ᱢᱤᱫ ᱦᱚᱲᱟᱜ ᱠᱟᱛᱷᱟ ᱛᱮ ᱪᱟᱞᱟᱣ ᱠᱟᱛᱮ ᱡᱩᱫᱤ ᱢᱤᱫ ᱦᱚᱲᱮ ᱟᱹᱭᱩᱨ ᱵᱚᱱᱟ, ᱢᱤᱫᱴᱟᱝ ᱦᱚᱨ ᱛᱮᱵᱚᱱ ᱛᱟᱲᱟᱢᱟ, ᱮᱱᱠᱷᱟᱱ ᱟᱹᱛᱩ ᱫᱚ ᱪᱮᱫ, ᱫᱤᱥᱚᱢ ᱞᱟᱜᱟᱫ ᱛᱮᱦᱚᱸ ᱟᱵᱚᱣᱟᱜ ᱱᱟᱜᱟᱢ ᱦᱚᱸ ᱱᱟᱜᱟᱢ ᱵᱚᱱ ᱵᱚᱫᱚᱞ ᱜᱚᱫ ᱠᱟᱜᱼᱟ᱾ ᱛᱮᱬᱩ ᱥᱟᱱᱟᱢ ᱠᱚᱣᱟᱜ ᱠᱩᱨᱩᱢᱩᱴᱩ᱾ ᱟᱫᱚ ᱤᱞᱮᱠᱥᱚᱱ ᱥᱮᱴᱮᱨᱮᱱᱟ, ᱤᱞᱮᱠᱥᱚᱱ, ᱤᱞᱮᱠᱥᱚᱱ ᱡᱤᱱᱫᱟᱵᱟᱫᱽ᱾ ᱟᱪᱪᱷᱟ, ᱫᱤᱠᱩ ᱠᱚᱵᱚᱱ ᱧᱮᱞ ᱠᱚᱣᱟ, ᱱᱚᱝᱠᱟ ᱥᱚᱲᱚᱠ ᱥᱚᱲᱚᱠ ᱛᱮᱠᱚ ᱪᱟᱞᱟᱜ ᱠᱟᱱᱟ ᱠᱚ, ᱵᱷᱟᱨᱚᱛ ᱢᱟᱛᱟ ᱠᱤ ᱡᱚᱭ, ᱚᱢᱩᱠ ᱪᱤᱱᱦᱚ ᱠᱤ ᱡᱚᱭ, ᱥᱚᱢᱩᱠ ᱪᱤᱱᱦᱚ ᱠᱤ ᱡᱚᱭ, ᱡᱚᱭ ᱠᱚ ᱢᱮᱱ ᱤᱫᱤᱭᱮᱫᱼᱟ ᱠᱚ᱾ ᱟᱪᱪᱷᱟ, ᱩᱱᱠᱩ ᱫᱚᱠᱚ ᱱᱚᱰᱮ ᱡᱮ ᱫᱟᱹᱲᱮᱫ ᱫᱚᱠᱚ, ᱢᱟᱹᱭᱤᱠ ᱵᱷᱟᱲᱟ, ᱚᱴᱳ ᱵᱷᱟᱲᱟ, ᱩᱱᱠᱩ ᱠᱚ ᱴᱟᱠᱟ ᱠᱚ ᱧᱟᱢᱮᱫᱼᱟ ᱠᱚ, ᱚᱠᱚᱭ ᱠᱚ ᱡᱚᱭ ᱡᱚᱭᱚᱜ ᱠᱟᱱᱟ ᱠᱚ, ᱩᱱᱠᱩ ᱦᱚᱸ ᱴᱟᱠᱟ ᱠᱚ ᱧᱟᱢᱮᱫᱼᱟ ᱠᱚ᱾ ᱟᱵᱚ ᱥᱟᱱᱛᱟᱲ ᱦᱚᱯᱚᱱ ᱛᱤᱱᱟᱹᱝ ᱡᱳᱨ ᱠᱚ ᱦᱚᱦᱚ ᱟᱠᱟᱫ ᱵᱚᱱᱟ, ᱟᱵᱚᱨᱮᱱ ᱥᱟᱱᱛᱟᱲ ᱱᱮᱛᱟ ᱠᱚᱜᱮ ᱢᱮᱱᱟᱜ ᱠᱚᱣᱟ, "ᱮ ᱵᱚᱭᱦᱟ ᱭᱟ, ᱦᱤᱡᱩᱜ ᱢᱮᱥᱮ, ᱱᱚᱜᱼᱚ ᱱᱚᱣᱟ ᱜᱚᱲᱚ ᱟᱞᱮ ᱢᱮ, ᱟᱢ ᱦᱚᱸ ᱡᱚᱭ ᱡᱚᱭ ᱜᱚᱲᱚ ᱟᱞᱮ ᱢᱮ, ᱠᱤ ᱦᱟᱡᱟᱨ ᱨᱮ 500 ᱴᱟᱠᱟ ᱞᱮ ᱮᱢᱟᱢᱟ᱾" ᱠᱤᱱᱛᱩ ᱫᱤᱠᱩ ᱠᱚᱫᱚ ᱦᱟᱡᱟᱨ ᱨᱮ 500 ᱴᱟᱠᱟ ᱠᱚ ᱮᱢᱟ ᱠᱚ ᱠᱟᱱᱟ ᱠᱚ ᱦᱚᱲ ᱯᱨᱚᱛᱤ, ᱡᱚᱭ ᱡᱚᱭ ᱠᱟᱛᱮ ᱜᱚᱴᱟ ᱠᱚ ᱟᱹᱪᱩᱨᱚᱜ ᱠᱟᱱᱟ, ᱟᱹᱥᱩᱞᱚᱜ ᱠᱟᱱᱟ ᱠᱚ᱾ ᱟᱵᱚ ᱫᱚ ᱪᱮᱫ ᱵᱚᱱ ᱧᱟᱢᱮᱜᱼᱟ? ᱠᱷᱟᱹᱞᱤ ᱵᱷᱳᱴ ᱮᱢᱚᱜ ᱛᱮᱫ ᱵᱚᱱ ᱜᱟᱱᱚᱜ ᱠᱟᱱᱟ᱾ ᱟᱨ ᱵᱷᱳᱴ ᱮᱢ ᱠᱟᱛᱮ ᱠᱤᱪᱷᱤ ᱯᱷᱟᱭᱫᱟ ᱜᱮ ᱵᱟᱵᱚᱱ ᱧᱟᱢᱮᱜᱼᱟ᱾ ᱛᱚ ᱢᱤᱫ ᱫᱤᱱ ᱜᱟᱱ ᱦᱚᱸᱛᱚ ᱵᱟᱯᱮ ᱢᱮᱱᱮᱜᱼᱟ ᱡᱮ ᱱᱚᱣᱟ ᱵᱟᱝ ᱦᱩᱭ ᱠᱟᱱ ᱛᱟᱵᱚᱱᱟ, ᱦᱟᱱᱟ ᱵᱟᱝ ᱦᱩᱭ ᱠᱟᱱ ᱛᱟᱵᱚᱱᱟ, ᱢᱟᱥᱮ ᱵᱚᱱ ᱵᱚᱱᱫ ᱟᱵᱚᱱ, ᱵᱷᱳᱴ ᱵᱟᱵᱚᱱ ᱮᱢᱟ᱾ ᱱᱚᱣᱟ ᱠᱟᱛᱷᱟ ᱢᱟᱛᱚ ᱚᱠᱚᱭ ᱦᱚᱸ ᱛᱤᱥ ᱦᱚᱸ, ᱢᱟᱥᱮ ᱵᱷᱳᱴ ᱵᱟᱵᱚᱱ ᱮᱢᱟ, ᱱᱤᱛ ᱜᱮ ᱠᱚᱞᱮᱠᱴᱚᱨ ᱠᱷᱚᱱ ᱮᱦᱚᱵ ᱠᱟᱛᱮ ᱢᱟᱛᱚ ᱛᱤᱱᱟᱹᱝ ᱢᱟᱱᱮ ᱯᱚᱫᱟᱫᱷᱤᱠᱟᱨᱤ ᱠᱚ ᱦᱤᱡᱩᱜᱼᱟ ᱠᱚ, ᱛᱤᱱᱟᱹᱝ ᱱᱮᱛᱟ ᱢᱚᱱᱛᱨᱤ ᱠᱚ ᱦᱤᱡᱩᱜ ᱛᱮᱠᱚ ᱥᱤᱠᱷᱟᱹᱣ ᱯᱟᱲᱦᱟᱣ ᱵᱚᱱᱟ ᱠᱚ, ᱦᱚᱸ ᱴᱷᱤᱠ ᱟᱪᱷᱮ, ᱱᱚᱣᱟ ᱞᱮ ᱠᱚᱨᱟᱣ ᱟᱯᱮᱭᱟ, ᱦᱟᱱᱟ ᱞᱮ ᱠᱚᱨᱟᱣ ᱟᱯᱮᱭᱟ, ᱱᱷᱟᱝᱠᱟᱭᱟᱵᱚᱱ, ᱦᱟᱝᱠᱟᱭᱟᱵᱚᱱ᱾ ᱟᱪᱪᱷᱟ, ᱚᱱᱟ ᱠᱚ ᱢᱟᱛᱚ ᱵᱟᱯᱮ ᱪᱤᱱᱛᱟᱹᱭᱮᱫᱼᱟ᱾ ᱥᱟᱱᱟᱢ ᱠᱚᱵᱚᱱ ᱠᱩᱨᱩᱢᱩᱴᱩᱭᱟ᱾ ᱤᱧ ᱥᱩᱢᱩᱝᱟᱜ ᱢᱮᱱ ᱛᱮᱫᱚ ᱵᱟᱝ ᱜᱟᱱᱚᱜᱼᱟ, ᱤᱧ ᱫᱚ ᱠᱷᱟᱹᱞᱤᱧ ᱢᱮᱱ ᱠᱮᱜᱼᱟ, ᱡᱚᱛᱚ ᱦᱚᱲᱤᱧ ᱟᱸᱡᱚᱢ ᱦᱚᱪᱚ ᱠᱮᱫ ᱵᱚᱱᱟ᱾ ᱟᱨᱦᱚᱸ ᱟᱹᱰᱤ ᱜᱚᱴᱟᱝ ᱠᱟᱛᱷᱟ ᱢᱮᱱᱟᱜᱼᱟ᱾ ᱱᱚᱣᱟ ᱫᱚ ᱠᱷᱟᱹᱞᱤ ᱦᱚᱯᱚᱱ ᱦᱚᱯᱚᱱ ᱠᱷᱟᱴᱚ ᱢᱟᱪᱷᱟᱛᱮ ᱱᱤᱱᱟᱹᱝ ᱠᱟᱛᱷᱟᱧ ᱞᱟᱹᱭ ᱠᱮᱜᱼᱟ᱾ ᱡᱟᱦᱳᱠ, ᱤᱧᱟᱹᱜ ᱵᱚᱦᱚᱜ ᱜᱮ ᱱᱤᱱ ᱢᱟᱨᱟᱝᱟ, ᱩᱭᱦᱟᱹᱨ ᱜᱮ ᱯᱟᱞᱮ ᱱᱤᱝᱠᱟᱹᱱᱟ᱾ ᱟᱫᱚ ᱚᱠᱟᱨᱮ ᱡᱚᱢ ᱧᱩ ᱵᱚᱱ ᱧᱟᱢ ᱠᱮᱜᱼᱟ, ᱚᱱᱛᱮ ᱜᱮᱵᱚᱱ ᱪᱟᱞᱟᱣᱮᱱᱟ᱾ ᱢᱤᱫᱴᱮᱱ ᱫᱤᱠᱩᱭ ᱵᱩᱡᱷᱟᱹᱣᱮᱫ ᱵᱚᱱᱟ, ᱦᱟᱝᱠᱟᱱ ᱜᱮᱭᱟ, ᱦᱟᱝᱠᱟᱱ ᱜᱮᱭᱟ, ᱦᱟᱝᱠᱟᱱ ᱜᱮᱭᱟ᱾ ᱫᱤᱠᱩ, ᱢᱟᱱᱮ ᱵᱟᱡᱟᱨ ᱨᱮ ᱡᱟᱦᱟᱸ ᱫᱤᱠᱩ ᱠᱚ ᱢᱮᱱᱮᱫᱼᱟ, ᱚᱱᱟ ᱠᱟᱛᱷᱟ ᱛᱮ ᱟᱵᱚ ᱵᱚᱱ ᱛᱟᱲᱟᱢᱮᱫᱼᱟ᱾ ᱟᱪᱪᱷᱟ, ᱟᱵᱚᱣᱟᱜ ᱠᱟᱛᱷᱟ ᱛᱮᱢᱟ ᱫᱚ ᱛᱤᱥ ᱦᱚᱸ ᱩᱱᱠᱩ ᱢᱟ ᱵᱟᱠᱚ ᱛᱟᱲᱟᱢᱮᱫᱼᱟ᱾ ᱟᱪᱪᱷᱟ, ᱟᱵᱚ ᱟᱫᱚ ᱵᱚᱱ ᱢᱮᱱᱟ ᱥᱟᱱᱛᱟᱲ ᱫᱚᱵᱚᱱ ᱱᱤᱝᱠᱟᱹᱱ ᱜᱮᱭᱟ᱾ ᱥᱟᱱᱛᱟᱲ ᱫᱚ ᱵᱟᱵᱚᱱ ᱱᱤᱝᱠᱟᱹᱱᱟ, ᱥᱟᱱᱛᱟᱲ ᱦᱚᱸᱵᱚᱱ ᱴᱷᱤᱠ ᱜᱮᱭᱟ᱾ ᱟᱵᱚᱣᱟᱜ ᱱᱚᱜᱼᱚ ᱱᱚᱣᱟ ᱠᱟᱹᱴᱤᱡ ᱱᱟᱥᱮᱱᱟᱜ ᱠᱟᱹᱴᱤᱡ ᱵᱚᱱ ᱩᱭᱦᱟᱹᱨ ᱪᱤᱱᱛᱟᱹ ᱵᱷᱟᱵᱽᱱᱟ ᱠᱟᱹᱴᱤᱡ ᱵᱚᱱ ᱢᱟᱨᱟᱝ ᱧᱚᱜ ᱞᱮᱠᱷᱟᱱ ᱫᱚ ᱯᱟᱪᱮ ᱜᱟᱱᱚᱜᱼᱟ᱾ ᱢᱤᱫ ᱦᱚᱲᱟᱜ ᱵᱟᱨ ᱦᱚᱲᱟᱜ ᱠᱟᱛᱷᱟ ᱛᱮᱵᱚᱱ ᱛᱟᱲᱟᱢ ᱞᱮᱠᱷᱟᱱ ᱫᱚ ᱯᱟᱪᱮ ᱟᱹᱛᱩ ᱨᱮ ᱟᱵᱚᱨᱮᱱ ᱜᱤᱫᱽᱨᱟᱹ ᱯᱤᱫᱽᱨᱟᱹ ᱠᱚ ᱞᱟᱜᱟᱫ, ᱟᱵᱚᱣᱟᱜ ᱚᱲᱟᱜ ᱫᱩᱣᱟᱹᱨ ᱞᱟᱜᱟᱫ, ᱟᱵᱚᱣᱟᱜ ᱡᱟᱹᱛᱤ ᱞᱟᱜᱟᱫ, ᱟᱵᱚᱣᱟᱜ ᱥᱟᱶᱛᱟ ᱞᱟᱜᱟᱫ ᱛᱚ ᱱᱩᱱᱟᱹᱝ ᱵᱟᱝ ᱨᱮᱦᱚᱸ ᱱᱤᱱᱟᱹᱝ ᱛᱚ ᱵᱚᱱ ᱴᱷᱤᱠ ᱫᱟᱲᱮᱭᱟᱜᱼᱟ᱾ ᱟᱨ ᱡᱟᱹᱥᱛᱤ ᱠᱟᱛᱷᱟ ᱪᱮᱫ ᱤᱧ ᱢᱮᱱᱟ, ᱢᱟ ᱛᱚᱵᱮ ᱥᱟᱱᱟᱢ ᱠᱚ ᱡᱚᱦᱟᱨ ᱜᱮ᱾